ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚᱱ ᱪᱮᱫᱟ ᱡᱮ ᱥᱟᱱᱛᱟᱞᱤ ᱚᱞᱪᱤᱠᱤ ᱞᱤᱯᱤ ᱛᱮ ᱛᱤ ᱛᱮᱭᱟᱜ ᱩᱥᱟᱹᱨᱟ ᱚᱞ, ᱢᱮᱱᱫᱚ ᱦᱩᱰᱤᱧ ᱪᱤᱠᱤ ᱛᱮ ᱪᱮᱫ ᱞᱮᱠᱟ ᱵᱚ ᱚᱞᱟ᱾ ᱴᱷᱤᱠ ᱜᱮᱭᱟ? ᱛᱚ ᱥᱟᱱᱛᱟᱞᱤ ᱚᱞᱪᱤᱠᱤ ᱞᱤᱯᱤ ᱨᱮᱭᱟᱜ ᱛᱮᱦᱮᱧ ᱛᱤ ᱛᱮᱭᱟᱜ ᱩᱥᱟᱹᱨᱟ ᱚᱞ ᱦᱩᱰᱤᱧ ᱪᱤᱠᱤ ᱛᱮ ᱚᱱᱟ ᱵᱚᱱ ᱪᱮᱫᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱛᱮᱜᱮ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱯᱲᱟᱣ ᱨᱮ ᱛᱟᱦᱮᱱ ᱯᱮ᱾ ᱴᱷᱤᱠ ᱜᱮᱭᱟ? ᱛᱚ ᱪᱮᱫ ᱞᱮᱠᱟ ᱵᱚᱱ ᱚᱞᱟ ᱚᱱᱟ ᱛᱷᱚᱲᱟᱧ ᱞᱟᱹᱭ ᱟᱯᱮ ᱠᱟᱱᱟ᱾ ᱱᱚᱣᱟ ᱫᱚ ᱚ ᱠᱟᱱᱟ, ᱱᱚᱣᱟ ᱫᱚ ᱚ ᱠᱟᱱᱟ, ᱴᱷᱤᱠ ᱜᱮᱭᱟ? ᱱᱚᱣᱟ ᱫᱚ ᱚ ᱠᱟᱱᱟ, ᱱᱚᱣᱟ ᱫᱚ ᱚᱛ ᱠᱟᱱᱟ, ᱱᱚᱣᱟ ᱫᱚ ᱚᱜ ᱠᱟᱱᱟ, ᱱᱚᱣᱟ ᱫᱚ ᱚᱝ ᱠᱟᱱᱟ, ᱱᱚᱣᱟ ᱫᱚ ᱚᱞ ᱠᱟᱱᱟ, ᱱᱚᱣᱟ ᱫᱚ ᱚᱞ ᱠᱟᱱᱟ, ᱴᱷᱤᱠ ᱜᱮᱭᱟ? ᱤᱱᱟᱹ ᱛᱟᱭᱚᱢ ᱱᱚᱣᱟ ᱫᱚ ᱟ ᱠᱟᱱᱟ, ᱱᱚᱣᱟ ᱫᱚ ᱟᱠ ᱠᱟᱱᱟ, ᱱᱚᱣᱟ ᱫᱚ ᱟᱪ ᱠᱟᱱᱟ, ᱴᱷᱤᱠ ᱜᱮᱭᱟ? ᱱᱚᱣᱟ ᱫᱚ ᱟᱪ ᱠᱟᱱᱟ, ᱱᱚᱣᱟ ᱫᱚ ᱟᱢ ᱠᱟᱱᱟ, ᱱᱚᱣᱟ ᱫᱚ ᱟᱣ ᱠᱟᱱᱟ, ᱴᱷᱤᱠ ᱜᱮᱭᱟ? ᱱᱚᱣᱟ ᱫᱚ ᱟᱣ ᱠᱟᱱᱟ᱾ ᱤᱱᱟᱹ ᱛᱟᱭᱚᱢ ᱪᱮᱫ? ᱤ, ᱱᱚᱣᱟ ᱫᱚ ᱤ ᱠᱟᱱᱟ, ᱴᱷᱤᱠ ᱜᱮᱭᱟ? ᱤᱱᱟᱹ ᱛᱟᱭᱚᱢ ᱤᱥ, ᱤᱱᱟᱹ ᱛᱟᱭᱚᱢ ᱤᱥ, ᱤᱱᱟᱹ ᱛᱟᱭᱚᱢ ᱤ, ᱤᱱᱟᱹ ᱛᱟᱭᱚᱢ ᱤᱧ, ᱤᱱᱟᱹ ᱛᱟᱭᱚᱢ ᱤᱨ, ᱴᱷᱤᱠ ᱜᱮᱭᱟ? ᱤᱱᱟᱹ ᱛᱟᱭᱚᱢ ᱩ, ᱤᱱᱟᱹ ᱛᱟᱭᱚᱢ ᱩᱪ, ᱩᱫ, ᱩᱲ, ᱩᱭ, ᱤᱱᱟᱹ ᱛᱟᱭᱚᱢ ᱮ, ᱮᱯ, ᱮᱰ, ᱮᱱ, ᱱᱚᱣᱟ ᱫᱚ ᱮᱲ, ᱤᱱᱟᱹ ᱛᱟᱭᱚᱢ ᱳ, ᱳᱰ, ᱳᱜ, ᱛᱟᱨᱯᱚᱨᱮ ᱟᱝ᱾ ᱱᱚᱣᱟ ᱫᱚ ᱟᱝ᱾ ᱟᱨ ᱱᱤᱭᱟᱹ ᱫᱚ ᱤᱦ᱾ ᱱᱚᱣᱟ ᱫᱚ ᱩᱦ᱾ ᱴᱷᱤᱠ ᱜᱮᱭᱟ᱾ ᱤᱱᱟᱹ ᱛᱟᱭᱚᱢ ᱢᱩ ᱴᱩᱰᱟᱹᱜ, ᱜᱟᱹᱜᱽᱨᱟᱹ ᱴᱩᱰᱟᱹᱜ, ᱨᱮᱞᱟ, ᱯᱷᱟᱨᱠᱟ, ᱱᱚᱣᱟ ᱫᱚ ᱚᱦᱚᱛ ᱠᱟᱱᱟ᱾ ᱛᱚ ᱱᱚᱣᱟ ᱫᱚ ᱛᱤ ᱛᱮᱭᱟᱜ ᱩᱥᱟᱹᱨᱟ ᱚᱞ, ᱢᱮᱱᱫᱚ ᱪᱷᱳᱴᱟ ᱚᱞ ᱪᱤᱠᱤ, ᱪᱷᱳᱴᱳ ᱦᱟᱛᱮᱨ ᱚᱞ ᱠᱟᱱᱟ, ᱴᱷᱤᱠ ᱜᱮᱭᱟ᱾ ᱛᱚ ᱟᱨ ᱢᱤᱫ ᱫᱷᱟᱣ ᱯᱟᱲᱦᱟᱣ ᱟᱸᱡᱚᱢ ᱯᱮ ᱠᱟᱱᱟ᱾ ᱱᱚᱣᱟ ᱫᱚ ᱚ, ᱚᱛ, ᱚ, ᱚᱝ, ᱚᱞ, ᱟ, ᱟᱠ, ᱟᱡ, ᱟᱢ, ᱟᱣ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱡ, ᱮᱰ, ᱮᱱ, ᱮᱲ, ᱳ, ᱳᱰ, ᱳᱵ, ᱟᱣ, ᱚᱝ, ᱚᱱᱟ ᱫᱚ ᱤᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱛ᱾ ᱛᱚ ᱱᱚᱣᱟ ᱫᱚ ᱦᱩᱭᱱᱟ ᱯᱟᱲᱦᱟᱣ ᱠᱚ, ᱪᱮᱫ ᱞᱮᱠᱟ ᱵᱚ ᱯᱟᱲᱦᱟᱣ ᱠᱮᱫᱟ, ᱪᱮᱫ ᱞᱮᱠᱟ ᱵᱚ ᱩᱪᱪᱟᱨᱚᱱ ᱠᱮᱫᱟ, ᱚᱱᱟ ᱛᱷᱚᱲᱟᱧ ᱞᱟᱹᱭᱟᱫ ᱯᱮᱭᱟ᱾ ᱱᱤᱭᱟᱹ ᱫᱚ ᱚ ᱛᱷᱚᱠ ᱨᱮᱭᱟᱜ ᱠᱟᱱᱛᱮ ᱱᱚᱣᱟ ᱫᱚ ᱚ ᱟᱛᱮ ᱯᱩᱭᱞᱩ ᱩᱪᱪᱟᱨᱚᱱᱚᱜ ᱠᱟᱱᱟ᱾ ᱡᱮᱭᱥᱮ ᱱᱚᱣᱟᱴᱟᱜ ᱚᱠᱷᱚᱨ ᱦᱚᱸ ᱚ ᱟᱛᱮ ᱵᱚᱱ ᱩᱪᱪᱟᱨ ᱠᱮᱫᱟ, ᱚ, ᱱᱤᱭᱟᱹ ᱦᱚᱸ ᱚᱛ, ᱚ, ᱟ, ᱚᱠ, ᱚᱱᱟ ᱫᱚ ᱚᱝ, ᱚᱛ᱾ ᱴᱷᱤᱠ ᱜᱮᱭᱟ, ᱚ ᱛᱷᱚᱠ ᱨᱮ ᱢᱮᱱᱟᱜ ᱛᱮ ᱚᱱᱟ ᱫᱚ ᱚ ᱟᱛᱮ ᱵᱚᱱ ᱩᱪᱪᱟᱨᱚᱱ ᱠᱮᱫᱟ᱾ ᱴᱷᱤᱠ ᱜᱮᱭᱟ, ᱱᱤᱭᱟᱹ ᱦᱚᱸ ᱟ ᱛᱷᱚᱠ ᱨᱮ ᱢᱮᱱᱟᱜᱼᱟ, ᱟᱨ ᱢᱮᱱᱫᱚ ᱟ ᱞᱟᱭᱤᱱ ᱨᱮ ᱢᱮᱱᱟᱜᱼᱟ᱾ ᱴᱷᱤᱠ ᱜᱮᱭᱟ, ᱛᱚ ᱚᱱᱟ ᱫᱚ ᱟ ᱟᱛᱮ ᱯᱩᱭᱞᱩ ᱩᱪᱪᱟᱨᱚᱱᱚᱜᱼᱟ᱾ ᱴᱷᱤᱠ ᱜᱮᱭᱟ, ᱱᱚᱣᱟ ᱫᱚ ᱟ ᱟᱛᱮ ᱩᱪᱪᱟᱨᱚᱱᱚᱜᱼᱟ, ᱟ, ᱟᱠ, ᱟᱪ, ᱟᱢ, ᱟᱣ᱾ ᱴᱷᱤᱠ ᱜᱮᱭᱟ, ᱱᱚᱣᱟ ᱫᱚ ᱤ ᱞᱟᱭᱤᱱ ᱨᱮ ᱢᱮᱱᱟᱜᱼᱟ, ᱛᱚ ᱚᱱᱟ ᱦᱚᱛᱮᱡ ᱛᱮ ᱱᱚᱣᱟ ᱫᱚ ᱤ ᱛᱮ ᱩᱪᱪᱟᱨᱚᱱᱚᱜᱼᱟ, ᱤ, ᱤᱥ, ᱤ, ᱤᱧ, ᱤᱨ᱾ ᱴᱷᱤᱠ ᱜᱮᱭᱟ, ᱱᱚᱣᱟ ᱫᱚ ᱩ ᱞᱟᱭᱤᱱ ᱨᱮ ᱢᱮᱱᱟᱜ ᱛᱮ ᱱᱚᱣᱟ ᱫᱚ ᱩ, ᱩᱪ, ᱩᱫ, ᱩᱫ, ᱩ, ᱚᱱᱠᱟ ᱩ, ᱯᱩᱭᱞᱩ ᱨᱮ ᱩ ᱚᱠᱷᱚᱨ ᱟᱛᱮ ᱠᱷᱚᱡ ᱩᱪᱪᱟᱨᱚᱱ ᱮᱦᱚᱵᱚᱜᱼᱟ᱾ ᱴᱷᱤᱠ ᱜᱮᱭᱟ, ᱟᱫᱚ ᱮ ᱛᱮ, ᱮ ᱠᱚ ᱞᱟᱭᱤᱱ ᱨᱮ ᱢᱮᱱᱟᱜ ᱛᱮ, ᱛᱟᱦᱞᱮ ᱮ, ᱮᱰ, ᱮᱰ, ᱮᱱ, ᱮᱰ, ᱱᱚᱣᱟ ᱫᱚ ᱳ ᱨᱮ ᱞᱟᱭᱤᱱ ᱨᱮ ᱢᱮᱱᱟᱜ ᱛᱮ ᱱᱚᱣᱟ ᱫᱚ ᱳ ᱟᱛᱮ᱾ ᱴᱷᱤᱠ ᱜᱮᱭᱟ, ᱚᱱᱠᱟ᱾ ᱟᱫᱚ ᱟᱯᱮ ᱛᱷᱚᱲᱟᱧ ᱞᱟᱹᱭ ᱟᱯᱮ ᱜᱮ᱾ ᱛᱚ ᱱᱚᱣᱟ ᱢᱟᱱᱮ ᱟᱯᱮ ᱠᱚ ᱵᱩᱡᱷᱟᱹᱣ ᱯᱮ, ᱱᱚᱣᱟ ᱫᱚ ᱚ ᱠᱟᱱᱟ᱾ ᱚ ᱨᱮ ᱫᱚ ᱢᱟᱱᱮ ᱵᱩᱡᱷᱟᱹᱣ ᱯᱮ, ᱱᱚᱣᱟ ᱫᱚ ᱚ ᱠᱟᱱᱟ᱾ ᱱᱚᱣᱟ ᱫᱚ ᱚ ᱫᱚ ᱢᱟᱱᱮ ᱫᱚ ᱛᱚ ᱠᱟᱱᱟ᱾ ᱴᱷᱤᱠ ᱜᱮᱭᱟ, ᱱᱚᱣᱟ ᱠᱚ ᱟᱯᱮ ᱠᱚᱧ ᱞᱟᱹᱭ ᱟᱯᱮ ᱠᱟᱱᱟ᱾ ᱱᱚᱣᱟ ᱫᱚ ᱚᱜ ᱢᱟᱱᱮ ᱱᱚᱣᱟ ᱫᱚ ᱜᱚ ᱵᱩᱡᱷᱟᱹᱣ ᱯᱮ᱾ ᱚᱝ ᱢᱟᱱᱮ ᱱᱚᱣᱟ ᱫᱚ ᱚᱱᱟ ᱡᱟᱦᱟᱸ ᱫᱚ, ᱟᱪᱪᱷᱟ, ᱚᱝ, ᱴᱷᱤᱠ ᱜᱮᱭᱟ, ᱱᱚᱣᱟ ᱵᱩᱡᱷᱟᱹᱣ ᱯᱮ᱾ ᱱᱚᱣᱟ ᱫᱚ ᱢᱟᱱᱮ ᱞᱚ ᱠᱟᱱᱟ, ᱱᱚᱣᱟ ᱢᱟᱱᱮ ᱟᱯᱮ ᱠᱚ ᱵᱩᱡᱷᱟᱹᱣ ᱯᱮ᱾ ᱱᱚᱣᱟ ᱫᱚ ᱞᱚ, ᱱᱚᱣᱟ ᱫᱚ ᱟ ᱠᱟᱱᱟ, ᱴᱷᱤᱠ ᱜᱮᱭᱟ᱾ ᱱᱚᱣᱟ ᱫᱚ ᱠᱚ ᱠᱟᱱᱟ, ᱟ ᱢᱟᱱᱮ ᱠᱚ ᱵᱩᱡᱷᱟᱹᱣ ᱯᱮ, ᱴᱷᱤᱠ ᱜᱮᱭᱟ᱾ ᱟᱨ ᱱᱚᱣᱟ ᱫᱚ ᱡᱚ ᱵᱩᱡᱷᱟᱹᱣ ᱯᱮ᱾ ᱟᱡ ᱢᱟᱱᱮ ᱫᱚ ᱡᱚ ᱠᱟᱱᱟ, ᱱᱚᱣᱟ ᱫᱚ ᱢᱚ ᱠᱟᱱᱟ, ᱟᱢ ᱢᱟᱱᱮ ᱫᱚ ᱢᱚ ᱵᱩᱡᱷᱟᱹᱣ ᱯᱮ᱾ ᱱᱚᱣᱟ ᱫᱚ ᱟᱹᱣ, ᱱᱚᱣᱟ ᱫᱚ ᱪᱮᱫ ᱞᱮᱠᱟ? ᱟᱫᱚ ᱳ ᱠᱟᱱᱟ, ᱳ ᱵᱩᱡᱷᱟᱹᱣ ᱯᱮ, ᱴᱷᱤᱠ ᱜᱮᱭᱟ᱾ ᱟᱫᱚ ᱳ ᱵᱩᱡᱷᱟᱹᱣ ᱯᱮ, ᱤᱱᱟᱹ ᱫᱚ ᱤ ᱠᱟᱱᱟ᱾ ᱨᱚᱥᱳᱭ ᱫᱤᱨᱜᱷᱚᱭ ᱥᱟᱱᱛᱟᱲ ᱨᱮᱫᱚ ᱢᱤᱫᱴᱮᱱ ᱜᱮ ᱤ ᱢᱮᱱᱟᱜᱼᱟ, ᱴᱷᱤᱠ ᱜᱮᱭᱟ᱾ ᱱᱚᱣᱟ ᱫᱚ ᱨᱚᱥᱳᱭ ᱫᱤᱨᱜᱷᱚᱭ ᱢᱤᱫᱴᱮᱡ ᱠᱟᱱ ᱜᱮᱭᱟ, ᱚᱱᱟ ᱫᱚ ᱥᱚ, ᱛᱟᱞᱮ ᱵᱚᱥᱚ, ᱚᱱᱟ ᱫᱚ ᱤᱭᱟᱹ, ᱚᱱᱟ ᱫᱚ ᱯᱮᱴ ᱠᱟᱴᱟ ᱢᱤᱫ ᱫᱚ ᱥᱚ, ᱚᱱᱟ ᱫᱚ ᱛᱟᱞᱮ ᱵᱚᱥᱚ᱾ ᱢᱤᱫᱴᱮᱱ ᱜᱮ ᱥᱚ ᱠᱟᱱᱟ, ᱱᱚᱣᱟ ᱢᱟᱱᱮ ᱟᱯᱮ ᱠᱚ ᱵᱩᱡᱷᱟᱹᱣ ᱯᱮ ᱤᱥ ᱢᱟᱱᱮ ᱫᱚ᱾ ᱟᱫᱚ ᱦᱚ ᱠᱟᱱᱟ᱾ ᱪᱮᱫ ᱠᱟᱱᱟ ᱚᱱᱟ ᱫᱚ? ᱦᱚ ᱠᱟᱱᱟ᱾ ᱱᱚᱣᱟ ᱢᱟᱱᱮ ᱫᱚ ᱦᱚ ᱵᱩᱡᱷᱟᱹᱣ ᱯᱮ, ᱴᱷᱤᱠ ᱜᱮᱭᱟ? ᱱᱚᱣᱟ ᱢᱟᱱᱮ ᱫᱚ ᱦᱚ ᱵᱩᱡᱷᱟᱹᱣ ᱯᱮ᱾ ᱱᱚᱣᱟ ᱫᱚ ᱤᱧᱟ ᱠᱟᱱᱟ᱾ ᱤᱧ ᱢᱟᱱᱮ ᱫᱚ ᱤᱧᱟ ᱵᱩᱡᱷᱟᱹᱣ ᱯᱮ, ᱱᱚᱣᱟ ᱫᱚ ᱤᱨ ᱢᱟᱱᱮ ᱫᱚ ᱨᱚ ᱵᱩᱡᱷᱟᱹᱣ ᱯᱮ, ᱴᱷᱤᱠ ᱜᱮᱭᱟ? ᱛᱚ ᱨᱚ ᱠᱟᱱᱟ᱾ ᱟᱫᱚ ᱩᱪ, ᱩ ᱫᱚ ᱱᱚᱣᱟ ᱫᱚ ᱩ ᱠᱟᱱᱟ, ᱱᱚᱣᱟ ᱫᱚ ᱩ ᱠᱟᱱᱟ, ᱴᱷᱤᱠ ᱜᱮᱭᱟ? ᱛᱚ ᱩ ᱵᱩᱡᱷᱟᱹᱣ ᱯᱮ, ᱱᱚᱣᱟ ᱫᱚ ᱪᱚ ᱠᱟᱱᱟ, ᱩᱪ ᱨᱮᱫᱚ ᱪᱚ ᱵᱩᱡᱷᱟᱹᱣ ᱯᱮ ᱱᱚᱣᱟ ᱫᱚ, ᱴᱷᱤᱠ ᱜᱮᱭᱟ? ᱛᱟᱦᱞᱮ ᱞᱟᱹᱭ ᱟᱸᱡᱚᱢ ᱟᱯᱮ ᱠᱟᱱᱟ᱾ ᱱᱚᱣᱟ ᱫᱚ ᱪᱚ ᱠᱟᱱᱟ, ᱵᱩᱡᱷᱟᱹᱣ ᱯᱮ, ᱴᱷᱤᱠ ᱜᱮᱭᱟ? ᱱᱚᱣᱟ ᱫᱚ ᱫᱚ ᱠᱟᱱᱟ᱾ ᱚᱱᱟ ᱫᱚ ᱲᱚ ᱠᱟᱱᱟ᱾ ᱚᱱᱟ ᱫᱚ ᱭᱚ ᱠᱟᱱᱟ, ᱴᱷᱤᱠ ᱜᱮᱭᱟ? ᱩᱭ ᱫᱚ ᱭᱚ, ᱟᱫᱚ ᱮ ᱠᱟᱱᱟ, ᱴᱷᱤᱠ ᱜᱮᱭᱟ? ᱚᱱᱟ ᱫᱚ ᱵᱚᱫᱷᱚ ᱮ ᱵᱩᱡᱷᱟᱹᱣ ᱯᱮ, ᱱᱚᱣᱟ ᱫᱚ ᱯᱚ ᱠᱟᱱᱟ, ᱮ ᱢᱟᱱᱮ ᱯᱚ ᱵᱩᱡᱷᱟᱹᱣ ᱯᱮ᱾ ᱱᱚᱣᱟ ᱫᱚ ᱰᱚ ᱠᱟᱱᱟ, ᱴᱷᱤᱠ ᱜᱮᱭᱟ? ᱮᱴᱟ ᱢᱟᱱᱮ ᱰᱚ᱾ ᱱᱚᱣᱟ ᱫᱚ ᱱᱚ ᱠᱟᱱᱟ, ᱫᱚᱱᱛᱚ ᱱᱚ ᱢᱩᱨᱫᱷᱚᱱᱭᱚ ᱱᱚ ᱢᱤᱫᱴᱟᱝ ᱠᱟᱱ ᱜᱮᱭᱟ, ᱦᱮᱸ? ᱛᱚ ᱱᱚᱣᱟ ᱫᱚ ᱵᱟᱹᱧ ᱚᱞ ᱫᱟ᱾ ᱱᱚᱣᱟ ᱫᱚ ᱲᱚ ᱠᱟᱱᱟ, ᱲᱚ, ᱴᱷᱤᱠ ᱜᱮᱭᱟ? ᱱᱚᱣᱟ ᱫᱚ ᱳ ᱠᱟᱱᱟ, ᱴᱷᱤᱠ ᱜᱮᱭᱟ᱾ ᱱᱚᱣᱟ ᱫᱚ ᱴᱚ ᱠᱟᱱᱟ᱾ ᱚ ᱢᱟᱱᱮ ᱫᱚ ᱴᱚ ᱵᱩᱡᱷᱟᱹᱣ ᱯᱮ, ᱱᱚᱣᱟ ᱫᱚ ᱵᱚ ᱠᱟᱱᱟ, ᱦᱮᱸ ᱥᱮ? ᱱᱚᱣᱟ ᱫᱚ ᱵᱚ ᱠᱟᱱᱟ᱾ ᱱᱚᱣᱟ ᱫᱚ ᱚᱝ ᱠᱟᱱᱟ, ᱡᱟᱦᱟᱸ ᱫᱚ ᱚᱱᱟ ᱪᱚᱱᱫᱚ ᱵᱤᱸᱫᱩ ᱞᱮᱠᱟ ᱠᱚ ᱞᱟᱜᱟᱣᱟ ᱡᱟᱦᱟᱸ ᱫᱚ, ᱴᱷᱤᱠ ᱜᱮᱭᱟ? ᱱᱚᱣᱟ ᱫᱚ ᱚᱦᱚᱜ ᱠᱟᱱᱟ, ᱚᱦᱚᱜ᱾ ᱱᱚᱣᱟ ᱫᱚ ᱦᱚ, ᱴᱷᱤᱠ ᱜᱮᱭᱟ? ᱚᱱᱟ ᱛᱷᱚᱲᱟ ᱟᱯᱮ ᱠᱚᱧ ᱞᱟᱹᱭ ᱯᱮᱭᱟ, ᱱᱤᱭᱟᱹ ᱫᱚ ᱢᱩ ᱴᱩᱰᱟᱹᱜ, ᱞᱟᱹ ᱴᱩᱰᱟᱹᱜ, ᱞᱟ ᱯᱷᱟᱸᱠᱟ ᱚ᱾ ᱛᱚ ᱱᱚᱣᱟ ᱫᱚ ᱩᱪᱪᱟᱨᱚᱱ ᱥᱚᱢᱚᱭ ᱫᱚ ᱱᱚᱝᱠᱟ ᱵᱚᱱ ᱩᱪᱪᱟᱨᱚᱱ ᱮᱫᱟ, ᱴᱷᱤᱠ ᱜᱮᱭᱟ? ᱮᱠᱚᱠ ᱡᱚᱠᱷᱚᱱ ᱛᱟᱦᱮᱱᱟ, ᱱᱚᱣᱟ ᱫᱚ ᱮᱠᱞᱟ ᱨᱮ ᱡᱚᱠᱷᱚᱱ ᱵᱚᱱ ᱩᱪᱪᱟᱨᱚᱱᱟ, ᱛᱚᱠᱷᱚᱱ ᱫᱚ ᱱᱚᱝᱠᱟ ᱚ, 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 ᱚ ᱵᱚᱱ ᱩᱪᱪᱟᱨᱚᱱᱟ᱾ ᱟᱨ ᱡᱚᱠᱷᱚᱱ ᱟᱵᱚ ᱟᱹᱲᱟᱹ ᱠᱚᱵᱚᱱ ᱚᱞᱟ, ᱡᱟᱦᱟᱱᱟᱜ ᱵᱟᱱᱟᱱ ᱠᱚᱵᱚᱱ ᱚᱞᱟ, ᱴᱷᱤᱠ ᱜᱮᱭᱟ? ᱡᱮᱭᱥᱮ ᱢᱟᱢᱟ, ᱱᱮᱛᱟᱨ ᱤᱧ ᱚᱞ ᱟᱯᱮ ᱠᱟᱱᱟ, ᱡᱮᱭᱥᱮ ᱢᱟᱢᱟ ᱵᱚ ᱚᱞᱟ, ᱴᱷᱤᱠ ᱜᱮᱭᱟ? ᱢᱟᱢᱟ ᱡᱚᱠᱷᱚᱱ ᱵᱚᱱ ᱚᱞᱟ, ᱪᱮᱫᱠᱟ ᱵᱚ ᱚᱞᱟ ᱟᱵᱚ ᱫᱚ ᱥᱟᱱᱛᱟᱲᱤ ᱛᱮ? ᱛᱚᱠᱷᱚᱱ ᱫᱚ ᱟᱢ, ᱟ, ᱟᱢ, ᱟ, ᱴᱷᱤᱠ ᱜᱮᱭᱟ? ᱛᱚᱠᱷᱚᱱ ᱫᱚ ᱱᱚᱝᱠᱟ ᱫᱚ ᱵᱚᱱ ᱚᱞᱟ, ᱢᱟᱢᱟ ᱵᱚᱱ ᱚᱞᱟ ᱱᱚᱝᱠᱟ, ᱴᱷᱤᱠ ᱜᱮᱭᱟ? ᱱᱚᱣᱟ ᱫᱚ ᱪᱮᱫᱠᱟ ᱵᱚ ᱯᱟᱲᱦᱟᱣ ᱮᱫᱟ? ᱢᱟᱢᱟ ᱵᱚ ᱯᱟᱲᱦᱟᱣ ᱮᱫᱟ᱾ ᱟᱨ ᱚᱞ ᱦᱚᱸ ᱪᱮᱫᱠᱟ ᱵᱚ ᱟᱢ, ᱟ, ᱟᱢ, ᱟ, ᱱᱚᱝᱠᱟ ᱵᱚ ᱚᱞ ᱮᱫᱟ ᱥᱮ? ᱛᱟᱦᱞᱮ ᱩᱪᱪᱟᱨᱚᱱ ᱡᱚᱠᱷᱚᱱ ᱢᱤᱫ ᱥᱟᱶᱛᱮ ᱡᱚᱠᱷᱚᱱ ᱵᱚᱱ ᱢᱟᱢᱟ ᱵᱚᱱ ᱯᱟᱲᱦᱟᱣ, ᱛᱚᱠᱷᱚᱱ ᱪᱮᱠᱟ ᱵᱚᱱ ᱚᱱᱠᱟ, ᱟᱨ ᱚᱞ ᱥᱚᱢᱚᱭ ᱦᱚᱸ ᱱᱚᱝᱠᱟ᱾ ᱛᱚᱠᱷᱚᱱ ᱫᱚ ᱱᱚᱝᱠᱟ ᱫᱚ ᱵᱟᱵᱚᱱ ᱩᱪᱪᱟᱨᱚᱱ ᱮᱫᱟ ᱡᱮ ᱟᱢ ᱟ, ᱟᱢ ᱟ, ᱚᱱᱠᱟ ᱫᱚ ᱵᱟᱵᱚᱱ ᱯᱟᱲᱦᱟᱣ ᱮᱫᱟ, ᱴᱷᱤᱠ ᱜᱮᱭᱟ? ᱛᱚ ᱚᱱᱠᱟ ᱦᱩᱭᱩᱜ ᱠᱟᱱᱟ ᱱᱚᱣᱟ ᱨᱮᱭᱟᱜ ᱩᱪᱪᱟᱨᱚᱱ ᱫᱚ᱾ ᱚᱱᱠᱟ ᱜᱮ ᱦᱩᱭᱩᱜ ᱠᱟᱱᱟ ᱵᱟᱵᱟ ᱡᱚᱠᱷᱚᱱ ᱟᱵᱚ ᱵᱚᱱ ᱚᱞᱟ ᱱᱚᱝᱠᱟ, ᱴᱷᱤᱠ ᱜᱮᱭᱟ? ᱵᱟᱵᱟ ᱡᱚᱠᱷᱚᱱ ᱱᱚᱝᱠᱟ ᱵᱚᱱ ᱚᱞᱟ, ᱪᱮᱫ ᱞᱮᱠᱟ ᱵᱚᱱ ᱚᱞᱟ? ᱱᱚᱝᱠᱟ ᱵᱚᱱ ᱚᱞᱟ᱾ ᱵᱟᱵᱟ ᱫᱚ ᱱᱚᱝᱠᱟ ᱵᱚ ᱚᱞᱟ, ᱵᱚ, ᱚᱱᱟ ᱫᱚ ᱟᱠᱟᱨ ᱠᱟᱱᱟ, ᱚᱱᱟ ᱵᱚ ᱫᱚ ᱱᱚᱣᱟ ᱠᱟᱱᱟ, ᱟᱨ ᱟᱠᱟᱨ ᱨᱮᱭᱟᱜ ᱱᱚᱣᱟ, ᱱᱚᱣᱟ ᱫᱚ ᱵᱚ ᱫᱚ ᱱᱚᱣᱟ, ᱟᱨ ᱟᱠᱟᱨ ᱨᱮᱭᱟᱜ ᱫᱚ ᱱᱚᱣᱟ, ᱴᱷᱤᱠ ᱜᱮᱭᱟ? ᱵᱟᱠᱚ ᱵᱩᱡᱷᱟᱹᱣᱟ, ᱛᱟᱦᱞᱮ ᱱᱚᱣᱟ ᱫᱚ ᱵᱟᱵᱟ ᱦᱩᱭᱱᱟ, ᱴᱷᱤᱠ ᱜᱮᱭᱟ? ᱛᱚ ᱚᱱᱠᱟ ᱠᱟᱛᱮ ᱚᱱᱟ ᱠᱚ ᱚᱞ ᱠᱚ᱾ ᱛᱚ ᱛᱮᱦᱮᱧᱟᱜ ᱠᱞᱟᱥ ᱫᱚ ᱱᱚᱝᱠᱟ ᱜᱮ᱾ ᱟᱨ ᱟᱯᱮ ᱱᱚᱣᱟ ᱠᱚ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱠᱚᱢᱮᱱᱴ ᱠᱟᱛᱮ ᱯᱮ ᱞᱟᱹᱭ ᱛᱤᱧᱟᱹ, ᱱᱚᱣᱟ ᱜᱮ ᱟᱨᱚ ᱵᱟᱨ ᱵᱟᱨ ᱵᱚᱱ ᱯᱨᱮᱠᱴᱤᱥᱟ, ᱴᱷᱤᱠ ᱜᱮᱭᱟ? ᱢᱟ ᱛᱟᱦᱞᱮ ᱛᱮᱦᱮᱧᱟᱜ ᱠᱞᱟᱥ ᱫᱚ ᱱᱚᱝᱠᱟ ᱜᱮ, ᱧᱟᱯᱟᱢ ᱟᱵᱚ ᱫᱚᱥᱟᱨ ᱠᱞᱟᱥ ᱨᱮ᱾ ᱥᱟᱱᱟᱢ ᱠᱚ᱾